ᱯᱳᱭᱞᱳ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱡᱟᱦᱟᱸᱭ ᱠᱚ ᱵᱟᱵᱟ ᱵᱚᱱ ᱯᱟᱹᱛᱭᱟᱹᱣ ᱠᱚ ᱠᱟᱱᱟ, ᱩᱱᱠᱩ ᱫᱚ ᱦᱟᱸᱜ ᱱᱚᱣᱟ ᱵᱷᱤᱰᱤᱭᱳ ᱫᱚ ᱠᱷᱟᱨᱟᱯ ᱢᱮᱱᱛᱮ ᱵᱚᱱ ᱵᱷᱟᱹᱵᱤ ᱫᱟᱲᱮᱭᱟᱜᱼᱟ᱾ ᱵᱟᱵᱟ ᱢᱮᱱᱫᱚ ᱡᱟᱱᱟᱢ ᱵᱟᱵᱟ ᱫᱚ ᱵᱟᱝᱟ, ᱡᱟᱱᱟᱢ ᱵᱟᱵᱟ ᱫᱚ ᱵᱟᱝᱟ, ᱡᱟᱦᱟᱸᱭ ᱵᱟᱵᱟ ᱛᱤ ᱠᱚ ᱧᱮᱞᱟ, ᱯᱷᱤᱭᱩᱪᱟᱨ ᱠᱚ ᱞᱟᱹᱭᱟ, ᱪᱮᱫ ᱮᱢ ᱪᱤᱠᱟᱹᱭᱟ, ᱪᱮᱫ ᱵᱟᱢ ᱪᱤᱠᱟᱹᱭᱟ, ᱪᱤᱠᱟᱹᱛᱮᱢ ᱠᱤᱥᱟᱹᱬᱚᱜᱼᱟ, ᱪᱤᱠᱟᱹᱛᱮᱢ ᱨᱮᱸᱜᱮᱡᱚᱜᱼᱟ, ᱱᱚᱜᱼᱚᱭ ᱱᱚᱣᱟ ᱠᱚ ᱡᱟᱦᱟᱸᱭ ᱠᱚᱠᱚ ᱞᱟᱹᱭᱟ, ᱡᱟᱦᱟᱸᱭ ᱠᱚ ᱞᱟᱹᱭᱟ, "ᱤᱧ ᱫᱚ ᱵᱷᱚᱜᱚᱵᱟᱱ ᱨᱤᱱᱤᱡ ᱥᱮᱠᱮᱱᱰ ᱚᱵᱚᱛᱟᱨ ᱠᱟᱹᱱᱟᱹᱧ", ᱢᱟᱱᱮ ᱵᱷᱚᱜᱚᱵᱟᱱ ᱤᱧ ᱫᱚ ᱱᱩᱱᱟᱹᱜ ᱟᱹᱥᱤᱥ ᱮ ᱮᱢ ᱠᱟᱣᱫᱤᱧᱟ, ᱤᱧ ᱜᱮ ᱵᱷᱚᱜᱚᱵᱟᱱ, ᱡᱟᱦᱟᱸᱭ ᱵᱟᱵᱟ ᱠᱚᱠᱚ ᱞᱟᱹᱭᱩᱜ ᱫᱚ᱾ ᱢᱤᱫᱴᱟᱝ ᱰᱩᱢᱨᱟᱹ ᱠᱚ ᱮᱢᱚᱜᱼᱟ, ᱚᱱᱟ ᱛᱚᱞ ᱢᱮ, ᱯᱚᱨᱤᱠᱠᱷᱟ ᱨᱮᱢ ᱯᱟᱥᱟ, ᱪᱟᱹᱠᱨᱤᱢ ᱧᱟᱢᱟ, ᱵᱟᱯᱞᱟ ᱨᱮ ᱴᱷᱤᱠᱚᱜᱼᱟ, ᱥᱚᱝᱥᱟᱨ ᱨᱮ ᱛᱟᱯᱟᱢ ᱵᱟᱭ ᱦᱩᱭᱩᱜᱼᱟ᱾ ᱱᱚᱜᱼᱚᱭ ᱱᱚᱝᱠᱟᱱ ᱵᱟᱵᱟ ᱤᱫᱤ ᱠᱟᱛᱮ ᱛᱮᱦᱮᱧᱟᱜ ᱵᱷᱤᱰᱤᱭᱳ ᱫᱚ᱾ ᱢᱤᱫᱴᱟᱝ ᱱᱚᱝᱠᱟᱱ ᱱᱤᱭᱩᱡᱽ ᱵᱷᱟᱭᱨᱟᱞᱚᱜ ᱠᱟᱱᱟ, ᱱᱮᱥᱱᱟᱞ ᱱᱤᱭᱩᱡᱽ ᱨᱮ ᱟᱨ ᱵᱟᱝ ᱤᱭᱩᱴᱩᱵᱽ ᱠᱚᱨᱮ, ᱯᱷᱮᱥᱵᱩᱠ ᱠᱚᱨᱮ, ᱤᱱᱥᱴᱟ ᱠᱚᱨᱮ, ᱢᱚᱦᱟᱨᱟᱥᱴᱨᱚ ᱨᱮᱱᱟᱜ ᱜᱷᱚᱴᱚᱱᱟ᱾ ᱢᱤᱫᱴᱟᱝ ᱵᱟᱵᱟ ᱥᱟᱵ ᱦᱚᱪᱚ ᱟᱠᱟᱱᱟᱭ᱾ ᱵᱟᱯ ᱨᱮ, ᱜᱟᱸᱰᱟ ᱜᱟᱸᱰᱟ ᱠᱩᱲᱤ ᱥᱟᱞᱟᱜ ᱥᱟᱹᱜᱟᱹᱭ ᱢᱮᱱᱟᱜ ᱛᱟᱭᱟ᱾ ᱥᱤᱥᱤᱴᱤᱵᱷᱤ ᱨᱮ ᱯᱩᱨᱟᱹ ᱨᱮᱠᱚᱨᱰ ᱟᱠᱟᱱᱟ, ᱵᱷᱟᱭᱨᱟᱞᱚᱜ ᱠᱟᱱᱟ᱾ ᱵᱟᱭ ᱴᱷᱤᱠᱟᱹ ᱛᱟᱦᱮᱸᱜᱼᱟᱭ, ᱤᱧᱟᱹᱜ ᱱᱚᱣᱟ ᱠᱚᱲᱟ ᱠᱟᱨᱱᱟᱢᱟ ᱡᱟᱦᱟᱸ ᱢᱮᱱᱟᱜ ᱠᱟᱜᱼᱟ, ᱱᱚᱣᱟ ᱦᱚᱸ ᱢᱤᱫ ᱫᱤᱱ ᱱᱚᱣᱟ ᱥᱟᱶᱛᱟ ᱛᱟᱞᱟᱨᱮ ᱦᱤᱡᱩᱜᱼᱟ ᱢᱮᱱᱛᱮ᱾ 58 ᱠᱩᱲᱤ, ᱵᱷᱟᱹᱵᱤ ᱛᱟᱵᱚᱱ ᱯᱮ ᱛᱤᱱᱟᱹᱜ ᱰᱷᱮᱨ᱾ 58 ᱴᱤ ᱠᱩᱲᱤ ᱥᱟᱞᱟᱜ ᱵᱟᱹᱲᱤᱡ ᱥᱟᱹᱜᱟᱹᱭ ᱫᱚᱦᱚ ᱠᱟᱱᱟ᱾ ᱚᱠᱟ ᱞᱮᱠᱟᱭ ᱫᱚᱦᱚᱭᱮᱫ ᱛᱟᱦᱮᱸᱫ? ᱩᱱᱤ ᱫᱚᱭ ᱫᱷᱚᱢᱠᱟᱣ ᱠᱚ ᱛᱟᱦᱮᱸᱫ᱾ ᱢᱟᱲᱟᱝ ᱫᱚ ᱦᱚᱦᱚ ᱟᱠᱚᱣᱟᱭ, ᱛᱟᱨᱯᱚᱨᱮ ᱡᱟᱦᱟᱱᱟᱜ ᱜᱮ ᱢᱟᱱᱛᱟᱨ ᱟᱠᱚᱣᱟᱭ, ᱥᱚᱢᱚᱥᱥᱟᱭ ᱠᱩᱞᱤ ᱠᱚᱣᱟᱭ ᱪᱮᱫ ᱪᱤᱠᱟᱹ ᱟᱠᱟᱱᱟ᱾ ᱡᱩᱫᱤ ᱡᱟᱦᱟᱸᱭ ᱞᱟᱹᱭ ᱠᱮᱜᱼᱟ, "ᱤᱧ ᱫᱚ ᱤᱧ ᱡᱟᱶᱟᱭ ᱟᱹᱰᱤ ᱡᱳᱨᱮ ᱫᱟᱞᱤᱧ ᱠᱟᱱᱟ", ᱴᱷᱤᱠ ᱜᱮᱭᱟ, ᱵᱮᱥᱚᱜᱼᱟ, ᱱᱚᱣᱟ ᱤᱧᱤᱧ ᱪᱤᱫᱟᱹ ᱜᱚᱫ ᱠᱟᱜᱼᱟ, ᱡᱟᱦᱟᱱᱟᱜ ᱜᱮ ᱰᱩᱢᱵᱽᱨᱟᱹ ᱛᱟᱱᱟᱜ ᱮ ᱮᱢᱟᱭᱟ, ᱵᱟᱠᱷᱟᱡ ᱢᱤᱫᱴᱟᱝ ᱞᱚᱠᱮᱴ ᱛᱟᱱᱟᱜ ᱮ ᱮᱢᱟᱭᱟ, ᱱᱚᱣᱟ ᱦᱟᱱᱠᱟᱭ ᱢᱮ, ᱦᱟᱱᱠᱟᱭ ᱢᱮ᱾ ᱟᱪᱪᱷᱟ, ᱩᱱᱤ ᱞᱚᱠᱮᱴ ᱮ ᱤᱫᱤ ᱠᱮᱜᱼᱟᱭ᱾ ᱡᱩᱫᱤ ᱠᱤᱪᱷᱩ ᱫᱤᱱ ᱯᱚᱨᱮ ᱩᱱᱤ ᱫᱩᱥᱨᱟᱹᱭ ᱨᱩᱣᱟᱹᱲ ᱦᱤᱡᱩᱜ ᱠᱟᱱᱟᱭ ᱟᱨ ᱮ ᱞᱟᱹᱭᱮᱜᱼᱟᱭ, "ᱵᱟᱵᱟ, ᱤᱧᱟᱹᱜ ᱯᱨᱚᱵᱞᱮᱢ ᱵᱟᱝ ᱥᱚᱞᱵᱷ ᱞᱮᱱᱟ", ᱟᱫᱚ ᱩᱱᱤ ᱢᱮᱛᱟᱭ, "ᱟᱢ ᱦᱟᱱᱟᱢ ᱠᱟᱹᱢᱤ ᱞᱮᱜᱼᱟ ᱠᱤ, ᱱᱚᱣᱟᱢ ᱠᱟᱹᱢᱤ ᱞᱮᱜᱼᱟ ᱠᱤ, ᱱᱚᱣᱟ ᱱᱚᱣᱟᱧ ᱞᱟᱹᱭᱟᱫ ᱢᱮ ᱛᱟᱦᱮᱸᱫ, ᱚᱱᱟ ᱵᱷᱤᱛᱤᱨ ᱠᱷᱚᱱ ᱢᱤᱫᱴᱟᱝ ᱜᱟᱱ ᱢᱟ ᱦᱟᱸᱜ ᱵᱟᱭ ᱠᱟᱹᱢᱤ ᱠᱟᱜ ᱜᱮᱭᱟ?" ᱟᱫᱚ ᱞᱟᱹᱭᱟ, "ᱚᱱᱮ ᱚᱱᱟ ᱠᱷᱟᱹᱛᱤᱨ ᱟᱢ ᱫᱚ ᱵᱟᱝ ᱥᱚᱞᱵᱷ ᱞᱮᱱ ᱛᱟᱢᱟ᱾ ᱛᱚ ᱴᱷᱤᱠ ᱜᱮᱭᱟ, ᱟᱨ ᱢᱤᱫᱴᱟᱝ ᱠᱮᱴᱮᱡ ᱧᱚᱜᱟᱜ ᱨᱟᱱᱤᱧ ᱮᱢᱟᱢ ᱠᱟᱱᱟ᱾" ᱠᱮᱴᱮᱡ ᱧᱚᱜᱟᱜ ᱢᱮᱱ ᱫᱚ ᱪᱮᱫ ᱛᱟᱨᱮ ᱢᱩᱦᱱᱤ ᱜᱚᱫ ᱠᱟᱭᱟ, ᱪᱮᱫ ᱛᱟᱨᱮ ᱪᱤᱠᱟᱹ ᱜᱚᱫ ᱠᱟᱭᱟ, ᱟᱫᱚ ᱩᱱᱤ ᱥᱟᱞᱟᱜ ᱥᱟᱹᱜᱟᱹᱭ ᱫᱚᱦᱚᱭᱟ᱾ ᱢᱩᱪᱟᱹᱫ ᱨᱮ ᱫᱷᱚᱢᱠᱟᱣ ᱠᱚᱣᱟᱭ, "ᱡᱩᱫᱤ ᱱᱚᱣᱟ ᱠᱟᱛᱷᱟᱢ ᱞᱟᱹᱭᱟ, ᱜᱚᱡ ᱜᱚᱫ ᱠᱟᱢᱟᱞᱟᱝ, ᱟᱨ ᱵᱟᱠᱷᱟᱡ ᱱᱚᱝᱠᱟᱱᱟᱜ ᱤᱧ ᱢᱟᱱᱛᱟᱨᱟ, ᱟᱢ ᱛᱤᱥ ᱨᱮᱦᱚᱸ ᱟᱫᱚ ᱥᱟᱱᱛᱤ ᱨᱮᱜᱮ ᱵᱟᱢ ᱛᱟᱦᱮᱱᱟ᱾" ᱢᱤᱫ ᱦᱚᱲ ᱪᱮᱫ ᱠᱷᱟᱹᱛᱤᱨ ᱵᱟᱵᱟ ᱴᱷᱮᱱᱮ ᱪᱟᱞᱟᱣ ᱟᱠᱟᱱᱟᱭ? ᱯᱟᱹᱛᱭᱟᱹᱣ ᱢᱮᱱᱟᱜ ᱠᱷᱟᱹᱛᱤᱨ ᱵᱟᱵᱟ ᱴᱷᱮᱱᱮ ᱪᱟᱞᱟᱣ ᱟᱠᱟᱱᱟᱭ᱾ ᱛᱚ ᱯᱟᱹᱛᱭᱟᱹᱣ ᱢᱮᱱᱟᱜ ᱠᱷᱟᱹᱛᱤᱨ ᱡᱩᱫᱤ ᱪᱟᱞᱟᱣ ᱟᱠᱟᱱᱟᱭ, ᱛᱚᱵᱮ ᱵᱟᱵᱟ ᱡᱟᱦᱟᱱᱟᱜ ᱮ ᱞᱟᱹᱭᱟ, ᱩᱱᱤ ᱫᱚᱭ ᱟᱸᱡᱚᱢ ᱛᱮᱜᱮ ᱦᱩᱭ ᱟᱭᱟ, ᱪᱮᱫᱟᱜ ᱥᱮ ᱩᱱᱤ ᱪᱮᱛᱟᱱ ᱨᱮ ᱯᱟᱹᱛᱭᱟᱹᱣ ᱢᱮᱱᱟᱜ ᱟᱠᱟᱫᱟ᱾ ᱚᱱᱮ ᱚᱱᱠᱟᱭ ᱠᱟᱹᱢᱤᱭ ᱛᱟᱦᱮᱸᱫ᱾ ᱢᱟᱱᱮ ᱱᱚᱝᱠᱟ ᱱᱚᱝᱠᱟ ᱛᱮ 1, 2, 3, 4, 5, 6, 10 ᱴᱤ ᱜᱟᱱ ᱠᱩᱲᱤ ᱫᱚ, ᱚᱱᱟ ᱢᱟ ᱢᱤᱫᱴᱟᱝ ᱞᱤᱢᱤᱴ ᱛᱮ ᱪᱟᱞᱟᱜ ᱠᱟᱱᱟ, ᱢᱮᱱᱠᱷᱟᱱ ᱞᱤᱢᱤᱴ ᱜᱮ ᱵᱟᱹᱱᱩᱜᱼᱟ ᱱᱩᱭ ᱵᱟᱵᱟ ᱴᱷᱮᱡ ᱫᱚ᱾ 10, 20, 30, 40, 50, 60, ᱵᱟᱯᱨᱮ ᱵᱟᱯᱨᱮ! ᱥᱳᱥᱟᱞ ᱢᱤᱰᱤᱭᱟ ᱨᱮ ᱱᱚᱝᱠᱟᱱ ᱥᱤᱥᱤᱴᱤᱵᱷᱤ ᱯᱷᱩᱴᱮᱡᱽ ᱵᱷᱟᱭᱨᱟᱞᱚᱜ ᱠᱟᱱᱟ, ᱡᱷᱚᱛᱚ ᱵᱟᱹᱲᱤᱡ ᱥᱟᱹᱜᱟᱹᱭ, ᱠᱩᱲᱤ ᱥᱟᱞᱟᱜ ᱵᱟᱹᱲᱤᱡ ᱥᱟᱹᱜᱟᱹᱭ ᱫᱚᱦᱚ ᱠᱟᱜᱼᱟᱭ, ᱚᱱᱟ ᱠᱚᱜᱮ ᱠᱷᱟᱹᱞᱤ ᱵᱷᱟᱭᱨᱟᱞᱚᱜ ᱠᱟᱱᱟ᱾ ᱧᱮᱞ ᱧᱮᱞᱛᱮ ᱵᱚᱦᱚᱜ ᱠᱚᱢᱟ ᱠᱷᱟᱨᱟᱯ ᱪᱟᱵᱟᱜᱼᱟ᱾ ᱚᱱᱟ ᱠᱷᱟᱹᱛᱤᱨ ᱤᱧᱟᱹᱜ ᱞᱟᱹᱭ ᱫᱚ ᱢᱟᱱᱮ ᱠᱤᱪᱷᱩ ᱱᱟᱥᱮᱱᱟᱜ ᱨᱮᱦᱚᱸ ᱥᱤᱠᱷᱱᱟᱹᱛ ᱮᱢ ᱵᱟᱠᱷᱨᱟᱧ ᱪᱮᱥᱴᱟᱭᱮᱫᱼᱟ ᱱᱚᱣᱟ ᱵᱷᱤᱰᱤᱭᱳ ᱢᱟᱫᱽᱫᱷᱚᱢ ᱛᱮ᱾ ᱱᱤᱛ ᱦᱚᱸ ᱟᱵᱚ ᱥᱟᱶᱛᱟ ᱨᱮ, ᱥᱟᱱᱛᱟᱲ ᱥᱳᱥᱟᱭᱴᱤ ᱨᱮ ᱟᱹᱰᱤᱜᱟᱱ ᱦᱚᱲ ᱵᱟᱵᱟ ᱵᱚᱱ ᱯᱟᱹᱛᱭᱟᱹᱣ ᱟᱠᱚ ᱠᱟᱱᱟ᱾ ᱟᱫᱚ ᱚᱠᱟ ᱦᱤᱥᱟᱹᱵ ᱛᱮᱵᱚᱱ ᱯᱟᱹᱛᱭᱟᱹᱣ ᱟᱠᱚ ᱠᱟᱱᱟ, ᱚᱱᱟ ᱢᱟ ᱦᱟᱸᱜ ᱵᱟᱹᱧ ᱵᱟᱲᱟᱭᱟ᱾ ᱢᱮᱱᱠᱷᱟᱱ ᱤᱧ ᱠᱤᱪᱷᱩᱜᱟᱱ ᱠᱟᱛᱷᱟᱧ ᱞᱟᱹᱭᱟ, ᱛᱤᱱᱟᱹᱜ ᱦᱟᱸᱜ ᱯᱮ ᱠᱩᱥᱤᱭᱟᱜ ᱠᱟᱱᱟ, ᱛᱤᱱᱟᱹᱜ ᱵᱟᱝᱟ, ᱚᱱᱟ ᱵᱟᱹᱧ ᱞᱟᱹᱭ ᱫᱟᱲᱮᱭᱟᱜ ᱠᱟᱱᱟ᱾ ᱤᱧ ᱦᱚᱸ ᱢᱟᱲᱟᱝ ᱫᱚ, ᱟᱹᱰᱤ ᱢᱟᱲᱟᱝ, ᱛᱤᱱ ᱡᱚᱠᱷᱟᱜ ᱦᱟᱸᱜ ᱩᱱᱟᱹᱜ ᱜᱮᱭᱟᱱ ᱵᱟᱝ ᱦᱮᱡ ᱟᱹᱫᱤᱧ ᱛᱟᱦᱮᱸᱫᱼᱟ, ᱵᱟᱹᱧ ᱢᱮᱪᱚᱨ ᱞᱮᱱᱟ, ᱩᱱ ᱡᱚᱠᱷᱟᱜ ᱫᱚ ᱤᱧ ᱦᱚᱸ ᱵᱟᱵᱟ ᱯᱷᱟᱵᱟ ᱫᱚ ᱟᱹᱰᱤ ᱡᱳᱨᱤᱧ ᱯᱟᱹᱛᱭᱟᱹᱣ ᱠᱚ ᱠᱟᱱ ᱛᱟᱦᱮᱸᱫ᱾ ᱡᱟᱦᱟᱱᱟᱜ ᱜᱮᱠᱚ ᱞᱟᱹᱭᱟ, ᱚᱱᱟᱜᱤᱧ ᱟᱸᱡᱚᱢ ᱛᱟᱦᱮᱸᱫ᱾ ᱡᱟᱦᱟᱸᱭ ᱡᱟᱦᱟᱱᱟᱜ ᱜᱮ ᱞᱟᱹᱭᱟ, ᱛᱤ ᱧᱮᱞ ᱠᱟᱛᱮ, "ᱦᱩᱸ, ᱟᱢ ᱫᱚᱢ ᱱᱟᱝᱠᱟᱜᱼᱟ, ᱦᱟᱝᱠᱟ", ᱚᱱᱟᱜᱤᱧ ᱯᱟᱹᱛᱭᱟᱹᱜ ᱛᱟᱦᱮᱸᱫ᱾ ᱟᱹᱰᱤ ᱜᱟᱱ ᱠᱚ ᱞᱟᱹᱭ ᱞᱮᱜᱼᱟ, "ᱟᱢ ᱟᱹᱰᱤ ᱢᱟᱨᱟᱝ ᱢᱟᱨᱟᱝ ᱮᱢ ᱪᱟᱹᱠᱨᱤᱭᱟ, ᱥᱚᱨᱠᱟᱨ ᱪᱟᱹᱠᱨᱤ", ᱛᱤ ᱠᱚᱧ ᱧᱮᱞ ᱦᱚᱪᱚ ᱠᱚ ᱛᱟᱦᱮᱸᱫ᱾ ᱡᱚᱠᱷᱚᱱ ᱤᱧ ᱥᱚᱨᱠᱟᱨ ᱪᱟᱹᱠᱨᱤ ᱵᱟᱹᱧ ᱧᱟᱢ ᱞᱮᱜᱼᱟ ᱟᱨ ᱵᱟᱝ ᱵᱟᱹᱧ ᱠᱚᱨᱟᱣ ᱞᱮᱜᱼᱟ, ᱚᱸᱰᱮ ᱠᱷᱚᱡ ᱢᱤᱫᱴᱟᱝ ᱢᱚᱱᱮᱨᱮ ᱦᱮᱡ ᱟᱹᱫᱤᱧᱟ, ᱛᱚ ᱱᱩᱠᱩ ᱵᱟᱵᱟ ᱠᱚ ᱡᱮᱛᱠᱤ ᱠᱚ ᱞᱟᱹᱭ ᱞᱮᱜᱼᱟ ᱥᱚᱨᱠᱟᱨ ᱪᱟᱹᱠᱨᱤ ᱠᱟᱛᱷᱟ, ᱤᱧ ᱢᱟ ᱵᱟᱹᱧ ᱠᱚᱨᱟᱣᱮᱜᱼᱟ ᱥᱚᱨᱠᱟᱨ ᱪᱟᱹᱠᱨᱤ, ᱛᱚᱵᱮ ᱫᱚ ᱩᱱᱠᱩ ᱫᱚ ᱥᱟᱹᱨᱤ ᱠᱚ ᱞᱟᱹᱭ ᱞᱮᱜᱼᱟ ᱥᱮ ᱮᱲᱮ ᱠᱚ ᱞᱟᱹᱭ ᱞᱮᱜᱼᱟ? ᱚᱸᱰᱮ ᱠᱷᱚᱱᱤᱧ ᱵᱟᱲᱟᱭ ᱠᱮᱜᱼᱟ ᱱᱩᱠᱩ ᱫᱚ ᱡᱷᱚᱛᱚ ᱮᱲᱮ ᱠᱚ ᱞᱟᱹᱭ ᱞᱮᱜᱼᱟ᱾ ᱡᱟᱦᱟᱸ ᱛᱤᱱᱟᱹᱜ ᱜᱮ ᱵᱟᱵᱟ ᱡᱚᱦᱟᱨ ᱟᱛᱮ ᱪᱟᱹᱠᱨᱤ ᱠᱚ ᱧᱟᱢ ᱠᱟᱜᱼᱟ, ᱩᱱᱠᱩ ᱫᱚ ᱵᱟᱵᱟ ᱡᱚᱦᱟᱨ ᱟᱛᱮ ᱫᱚ ᱪᱟᱹᱠᱨᱤ ᱫᱚ ᱵᱟᱠᱚ ᱧᱟᱢ ᱠᱟᱜᱼᱟ᱾ ᱩᱱᱠᱩ ᱫᱚ ᱟᱠᱚ ᱠᱚ ᱯᱟᱲᱦᱟᱣ ᱟᱠᱟᱱᱟ, ᱟᱠᱚ ᱴᱷᱮᱱ ᱴᱮᱞᱮᱱᱴ ᱢᱮᱱᱟᱜᱼᱟ, ᱚᱱᱟ ᱠᱷᱟᱹᱛᱤᱨ ᱪᱟᱹᱠᱨᱤ ᱫᱚᱠᱚ ᱧᱟᱢ ᱠᱟᱜᱼᱟ᱾ ᱤᱧ ᱦᱚᱸ ᱵᱟᱵᱟ ᱴᱷᱮᱱᱤᱧ ᱡᱚᱦᱟᱨ ᱟᱠᱟᱱᱟ, ᱤᱧ ᱦᱚᱸ ᱯᱩᱭᱥᱟᱹᱧ ᱠᱷᱚᱨᱪᱚ ᱠᱟᱜᱼᱟ, ᱤᱧ ᱦᱚᱸ ᱟᱹᱰᱤ ᱜᱟᱱᱤᱧ ᱫᱟᱹᱲ ᱠᱟᱜᱼᱟ ᱦᱟᱱᱛᱮ ᱱᱟᱛᱮ᱾ ᱩᱱ ᱡᱚᱠᱷᱚᱱ ᱵᱟᱹᱧ ᱢᱮᱪᱚᱨ ᱞᱮᱱᱟ᱾ ᱛᱤᱱ ᱡᱚᱠᱷᱚᱱ ᱤᱧ ᱢᱮᱪᱚᱨ ᱮᱱᱟ, ᱵᱟᱹᱭ ᱵᱟᱹᱭᱛᱮ ᱨᱤᱭᱮᱞᱤᱴᱤᱧ ᱴᱷᱤᱠᱟᱹ ᱠᱮᱜᱼᱟ᱾ ᱨᱤᱭᱮᱞᱤᱴᱤ ᱡᱚᱠᱷᱚᱱᱤᱧ ᱵᱟᱰᱟᱭ ᱠᱮᱜᱼᱟ, ᱤᱱ ᱦᱤᱞᱳᱜ ᱠᱷᱚᱱ ᱤᱧᱟᱹᱜ ᱛᱤ ᱨᱮ ᱡᱟᱦᱟᱸ ᱰᱩᱢᱨᱟᱹ ᱛᱟᱦᱮᱸ ᱠᱟᱱᱟ, ᱤᱧ ᱦᱚᱸ ᱰᱩᱢᱨᱟᱹᱧ ᱦᱚᱨᱚᱜ ᱛᱟᱦᱮᱸᱫ ᱱᱚᱣᱟ ᱛᱤ ᱨᱮ᱾ ᱱᱚᱜᱼᱚᱭ ᱱᱚᱰᱮ ᱛᱟᱵᱤᱡ ᱠᱚᱠᱚ ᱦᱚᱨᱚᱜ ᱫᱚ, ᱚᱱᱟ ᱠᱚᱧ ᱦᱚᱨᱚᱜ ᱛᱟᱦᱮᱸᱫ᱾ ᱚᱱᱟ ᱠᱚ ᱡᱷᱚᱛᱚᱧ ᱪᱟᱯᱟᱫ ᱜᱤᱰᱤ ᱠᱮᱜᱼᱟ᱾ ᱟᱞᱮ ᱚᱲᱟᱜ ᱦᱚᱲ ᱚᱠᱚᱭ ᱦᱚᱸ ᱵᱟᱹᱧ ᱦᱚᱨᱚᱜ ᱦᱚᱪᱚ ᱟᱠᱚᱣᱟ᱾ ᱡᱚ ᱦᱳᱜᱟ ᱫᱮᱠᱷᱟ ᱡᱟᱭᱮᱜᱟ᱾ ᱟᱢ ᱯᱚᱨᱤᱥᱨᱚᱢ ᱢᱮ, ᱟᱨ ᱡᱟᱦᱟᱸᱢ ᱟᱨᱡᱟᱣᱟ ᱚᱱᱟᱜᱮ ᱟᱢᱟᱜ ᱯᱩᱭᱥᱟᱹ᱾ ᱚᱱᱟ ᱵᱟᱵᱟᱣᱟᱜ ᱠᱟᱛᱷᱟ ᱛᱮ ᱦᱟᱱᱠᱟᱜᱼᱟ ᱱᱷᱟᱝᱠᱟᱜᱼᱟ, ᱢᱤᱫᱴᱟᱝ ᱢᱮᱡᱤᱠ ᱦᱩᱭᱩᱜᱼᱟ, ᱚᱱᱟ ᱠᱚᱫᱚ ᱟᱞᱚᱢ ᱯᱟᱹᱛᱭᱟᱹᱜᱼᱟ᱾ ᱚᱠᱚᱭ ᱦᱚᱸ ᱟᱞᱮ ᱨᱮᱱ ᱰᱩᱢᱨᱟᱹ ᱵᱟᱠᱚ ᱦᱚᱨᱚᱜᱟ᱾ ᱠᱟᱛᱷᱟ ᱫᱚ ᱦᱩᱭᱩᱜ ᱠᱟᱱᱟ, ᱱᱩᱠᱩ ᱡᱟᱦᱟᱸ ᱛᱤᱱᱟᱹᱜ ᱜᱮ ᱵᱟᱵᱟ ᱱᱚᱣᱟ ᱫᱷᱟᱹᱨᱛᱤ ᱯᱩᱨᱤ ᱨᱮ ᱢᱮᱱᱟᱜ ᱟᱠᱟᱫ ᱠᱚᱣᱟ, ᱩᱱᱠᱩ ᱦᱚᱸ ᱨᱳᱡᱽᱜᱟᱨ ᱠᱷᱟᱹᱛᱤᱨ ᱜᱮᱠᱚ ᱦᱮᱡ ᱟᱠᱟᱱᱟ, ᱵᱟᱵᱟ ᱠᱚ ᱵᱮᱱᱟᱣ ᱟᱠᱟᱱᱟ᱾ ᱟᱨ ᱡᱩᱫᱤ ᱨᱳᱡᱽᱜᱟᱨ ᱠᱷᱟᱹᱛᱤᱨ ᱵᱟᱭ ᱵᱮᱱᱟᱣ ᱟᱠᱟᱱᱟᱭ, ᱛᱚᱵᱮ ᱫᱚ ᱵᱟᱹᱭ ᱵᱟᱹᱭ ᱛᱮ ᱵᱟᱵᱟ ᱫᱚ ᱪᱮᱫᱟᱜ ᱮ ᱰᱮᱵᱷᱞᱚᱯ ᱤᱫᱤᱭᱮᱫᱼᱟ? ᱚᱲᱟᱜ ᱵᱟᱝ ᱛᱟᱦᱮᱸ ᱠᱟᱱ ᱛᱟᱭᱟ, ᱚᱲᱟᱜ ᱮ ᱵᱮᱱᱟᱣ ᱠᱮᱜᱼᱟᱭ, ᱯᱟᱠᱟ ᱵᱤᱞᱰᱤᱝ ᱚᱲᱟᱜ᱾ ᱜᱟᱹᱰᱤ ᱢᱚᱴᱚᱨ ᱵᱟᱝ ᱛᱟᱦᱮᱸᱜᱼᱟ, ᱜᱟᱹᱰᱤ ᱢᱚᱴᱚᱨ ᱮ ᱵᱮᱱᱟᱣ ᱠᱮᱜᱼᱟᱭ᱾ ᱡᱷᱚᱛᱚᱱᱟᱜ ᱜᱮ ᱰᱮᱵᱷᱞᱚᱯ ᱤᱫᱤ ᱠᱮᱜᱼᱟᱭ᱾ ᱩᱱᱤ ᱵᱟᱵᱟ ᱦᱚᱸ ᱢᱤᱫ ᱫᱤᱱ ᱦᱤᱞᱳᱜ ᱪᱟᱹᱠᱨᱤ ᱵᱟᱠᱷᱨᱟᱭ ᱫᱟᱹᱲ ᱵᱟᱲᱟᱜ ᱠᱟᱱ ᱛᱟᱦᱮᱸᱜᱼᱟ᱾ ᱡᱚᱠᱷᱚᱱ ᱪᱟᱹᱠᱨᱤ ᱠᱚ ᱵᱟᱭ ᱧᱟᱢ ᱠᱟᱜᱼᱟᱭ, ᱩᱱᱤ ᱞᱟᱹᱭᱮᱜᱼᱟᱭ, "ᱪᱮᱫ ᱤᱧ ᱪᱤᱠᱟᱹᱭᱟ? ᱦᱟᱯᱮ, ᱱᱤᱛᱚᱜ ᱫᱚ ᱵᱟᱵᱟᱧ ᱵᱮᱱᱟᱣ ᱞᱮᱱ ᱜᱮ᱾ ᱵᱟᱵᱟ ᱨᱮ ᱟᱹᱰᱤ ᱜᱟᱱ ᱯᱩᱭᱥᱟᱹ ᱢᱮᱱᱟᱜᱼᱟ, ᱵᱟᱵᱟ ᱞᱮᱠᱷᱟᱱ ᱜᱮ ᱟᱫᱚ ᱚᱠᱚᱭ ᱦᱚᱸ ᱪᱮᱫ ᱦᱚᱸ ᱵᱟᱭ ᱰᱟᱣᱩᱴ ᱢᱮᱭᱟ᱾" ᱯᱩᱭᱥᱟᱹ ᱠᱚ ᱨᱳᱡᱽᱜᱟᱨ ᱠᱮᱜᱼᱟ, ᱚᱱᱟ ᱥᱟᱞᱟᱜ ᱛᱮ ᱠᱩᱲᱤ ᱪᱮᱛᱟᱱ ᱨᱮ ᱱᱟᱦᱟᱪᱟᱨ ᱠᱚ ᱠᱟᱹᱢᱤ ᱠᱮᱜᱼᱟ᱾ ᱠᱟᱹᱢᱤᱭᱮᱫᱼᱟ ᱠᱚ, ᱠᱟᱹᱢᱤᱭᱮᱫᱼᱟ ᱠᱚ᱾ ᱵᱟᱵᱟ ᱫᱚ ᱵᱟᱵᱚᱱ ᱰᱟᱣᱩᱴ ᱠᱚᱣᱟ ᱥᱮ, ᱦᱮᱱᱟᱜ ᱠᱚᱣᱟ, ᱠᱟᱹᱢᱤᱭᱮᱫᱼᱟ ᱠᱚ᱾ ᱡᱟᱦᱟᱸ ᱞᱮᱠᱟ ᱱᱩᱭ ᱢᱚᱦᱟᱨᱟᱥᱴᱨᱚ ᱨᱤᱱᱤᱡ, ᱱᱩᱭ ᱥᱟᱵ ᱦᱚᱪᱚᱭᱮᱱᱟ, ᱩᱱᱟᱹᱜ ᱰᱷᱮᱨ ᱠᱩᱲᱤ ᱥᱟᱞᱟᱜ ᱢᱟᱱᱮ ᱠᱷᱟᱨᱟᱯ ᱵᱷᱤᱰᱤᱭᱳ ᱵᱷᱟᱭᱨᱟᱞᱚᱜ ᱠᱟᱱᱛᱮ ᱪᱤᱱᱛᱟᱹᱢ ᱵᱩᱡᱷᱟᱹᱣᱟ᱾ ᱵᱟᱵᱟ, ᱪᱤᱠᱟᱹᱛᱮ ᱢᱚᱱᱮ ᱫᱟᱹᱲ ᱠᱮᱫ ᱛᱟᱢᱟᱭ ᱩᱱᱟᱹᱜ ᱫᱷᱟᱹᱵᱤᱡ ᱫᱚ? ᱭᱟ ᱵᱟᱵᱟ ᱠᱟᱱᱟ, ᱵᱟᱵᱟ ᱠᱟᱛᱷᱟ ᱦᱚᱸ ᱱᱟᱥᱮᱱᱟᱜ ᱩᱭᱦᱟᱹᱨ ᱢᱮ, ᱢᱤᱫ ᱵᱟᱨ ᱥᱟᱞᱟᱜ ᱡᱟᱦᱟᱱᱟᱜ ᱜᱮᱢ ᱠᱟᱹᱢᱤ ᱠᱮᱜᱼᱟ, ᱪᱷᱟᱲᱚ᱾ ᱭᱟ ᱩᱱᱟᱹᱜ ᱰᱷᱮᱨ ᱠᱩᱲᱤ ᱥᱮ, ᱩᱱᱟᱹᱜ ᱰᱷᱮᱨ ᱠᱩᱲᱤ ᱥᱟᱞᱟᱜ ᱥᱟᱹᱜᱟᱹᱭ ᱫᱚᱦᱚ ᱠᱟᱜ ᱛᱚ ᱵᱷᱟᱹᱵᱤ ᱛᱟᱵᱚᱱ ᱯᱮ᱾ ᱟᱨ ᱚᱱᱠᱟᱱ ᱠᱟᱥᱴᱚᱢᱟᱨ ᱠᱚ ᱦᱤᱡᱩᱜ ᱠᱟᱱ ᱛᱟᱦᱮᱸᱫ ᱩᱱᱤ ᱵᱟᱵᱟ ᱴᱷᱮᱡ, ᱢᱟᱨᱟᱝ ᱢᱟᱨᱟᱝ ᱯᱩᱞᱤᱥ ᱚᱫᱷᱤᱠᱟᱨᱤ, ᱢᱟᱨᱟᱝ ᱢᱟᱨᱟᱝ ᱱᱮᱛᱟ, ᱢᱚᱱᱛᱨᱤ, ᱡᱟᱦᱟᱸᱭ ᱠᱚᱠᱚ ᱪᱟᱹᱠᱨᱤ ᱠᱟᱜᱼᱟ ᱢᱟᱨᱟᱝ ᱢᱟᱨᱟᱝ, ᱩᱱᱠᱩ ᱠᱚ ᱦᱮᱡ ᱠᱟᱛᱮ ᱠᱚ ᱤᱠᱲᱩᱢᱚᱜ ᱛᱟᱦᱮᱸᱱᱟ ᱵᱟᱵᱟ ᱢᱟᱲᱟᱝ ᱨᱮ᱾ ᱛᱚ ᱵᱷᱟᱹᱵᱤ ᱛᱟᱵᱚᱱ ᱯᱮ, ᱟᱵᱚ ᱱᱚᱣᱟ ᱵᱷᱟᱨᱚᱛ ᱫᱤᱥᱚᱢ ᱛᱟᱞᱟᱨᱮ ᱚᱠᱟ ᱞᱮᱠᱟ ᱜᱷᱚᱴᱚᱱᱟ ᱟᱸᱡᱚᱢᱚᱜ᱾ ᱱᱩᱜᱼᱩ ᱱᱩᱠᱩ ᱵᱟᱵᱟ ᱠᱚ ᱠᱷᱟᱹᱛᱤᱨ ᱜᱮ ᱟᱵᱚ ᱫᱤᱥᱚᱢ ᱫᱚ ᱱᱩᱱᱟᱹᱜ ᱯᱟᱹᱪᱷᱞᱟᱹ ᱨᱮ ᱢᱮᱱᱟᱜᱼᱟ᱾ ᱪᱟᱭᱱᱟ ᱨᱮ ᱪᱟᱞᱟᱜ ᱛᱟᱵᱚᱱ ᱯᱮ, ᱪᱟᱭᱱᱟ ᱫᱚ ᱱᱚᱣᱟ ᱠᱚ ᱡᱤᱱᱤᱥ ᱫᱚ ᱩᱱᱟᱹᱜ ᱫᱚ ᱵᱟᱭ ᱠᱷᱟᱹᱛᱤᱨᱟᱜᱼᱟ᱾ ᱩᱱᱤ ᱫᱚ ᱪᱤᱠᱟᱹᱛᱮ ᱱᱟᱣᱟ ᱱᱟᱣᱟ ᱴᱮᱠᱱᱳᱞᱚᱡᱤ ᱵᱮᱱᱟᱣᱟᱭ᱾ ᱪᱟᱭᱱᱟ ᱚᱠᱟᱨᱮ ᱥᱮᱴᱮᱨᱱᱟᱭ, ᱟᱡᱟᱜ ᱜᱟᱹᱰᱤ ᱠᱚ, ᱟᱡᱟᱜ ᱢᱚᱴᱚᱨ ᱠᱚ, ᱟᱡᱟᱜ ᱯᱳᱞᱳ ᱠᱚ, ᱵᱨᱤᱡᱽ ᱠᱚ ᱡᱩᱫᱤᱢ ᱧᱮᱞᱟ, ᱪᱤᱱᱛᱟᱹᱢ ᱵᱩᱡᱷᱟᱹᱣᱟ᱾ ᱵᱷᱟᱨᱚᱛ ᱫᱤᱥᱚᱢ ᱟᱜᱟᱢᱤ 50 ᱵᱚᱨᱥᱚ ᱵᱷᱤᱛᱤᱨ ᱨᱮᱦᱚᱸ ᱚᱱᱠᱟ ᱵᱟᱭ ᱠᱚᱨᱟᱣ ᱫᱟᱲᱮᱭᱟᱜᱼᱟ᱾ ᱪᱟᱭᱱᱟ ᱤᱱᱟᱹᱜ ᱵᱟᱭ ᱪᱟᱞᱟᱣ ᱫᱟᱲᱮᱭᱟᱜᱼᱟ᱾ ᱪᱟᱭᱱᱟ ᱡᱟᱦᱟᱸ ᱞᱮᱠᱟᱭ ᱰᱮᱵᱷᱞᱚᱯ ᱠᱟᱱᱟ, ᱡᱚᱛᱚ ᱡᱤᱱᱤᱥ ᱜᱮ ᱪᱟᱭᱱᱟ, ᱢᱳᱵᱟᱭᱤᱞ ᱴᱷᱮᱱ ᱠᱷᱚᱱ ᱮᱛᱚᱦᱚᱵ ᱠᱟᱛᱮ ᱡᱚᱛᱚᱱᱟᱜ ᱪᱟᱭᱱᱟ᱾ ᱠᱷᱟᱹᱞᱤ ᱯᱷᱨᱮᱢ ᱛᱮᱫ, ᱟᱵᱚ ᱢᱳᱵᱟᱭᱤᱞ ᱵᱟᱵᱚᱱ ᱞᱟᱹᱭᱟ, ᱱᱚᱣᱟ ᱫᱚ ᱤᱱᱰᱤᱭᱟ ᱨᱮᱱᱟᱜ ᱠᱟᱱᱟ, ᱠᱷᱟᱹᱞᱤ ᱯᱷᱨᱮᱢ ᱛᱮᱫ ᱠᱚ ᱵᱮᱱᱟᱣ ᱠᱟᱜ ᱠᱟᱱᱟ, ᱤᱱᱟᱹ ᱛᱮᱫ ᱤᱱᱰᱤᱭᱟ ᱨᱮᱱᱟᱜ᱾ ᱵᱟᱫ ᱵᱟᱹᱠᱤ ᱯᱟᱹᱪᱷᱞᱟᱹ ᱥᱮᱫ ᱡᱩᱫᱤ ᱚᱱᱟ ᱠᱚᱵᱷᱚᱨ ᱛᱮᱢ ᱚᱪᱚᱜ ᱜᱚᱫ ᱠᱟᱜᱼᱟ, ᱚᱱᱟ ᱵᱷᱤᱛᱤᱨ, ᱚᱱᱟ ᱠᱚᱫᱚ ᱡᱷᱚᱛᱚ ᱪᱟᱭᱱᱟ ᱠᱷᱚᱱ ᱦᱤᱡᱩᱜ ᱠᱟᱱᱟ᱾ ᱛᱚ ᱩᱱᱠᱩ ᱫᱚᱠᱚ ᱰᱮᱵᱷᱞᱚᱯ ᱤᱫᱤ ᱠᱮᱜᱼᱟ, ᱟᱵᱚ ᱫᱚ ᱱᱤᱝᱠᱟᱹ ᱨᱮᱜᱮ ᱵᱚᱱ ᱛᱟᱦᱮᱱᱟ᱾ ᱠᱟᱨᱚᱱ ᱱᱚᱜᱼᱚ ᱱᱚᱝᱠᱟ ᱵᱷᱚᱱᱰᱚ ᱵᱟᱵᱟ ᱟᱹᱰᱤ ᱜᱟᱱ ᱦᱮᱱᱟᱜ ᱠᱚᱣᱟ ᱟᱵᱚ ᱥᱟᱶᱛᱟ ᱛᱟᱞᱟᱨᱮ, ᱟᱵᱚ ᱫᱤᱥᱚᱢ ᱨᱮ ᱟᱹᱰᱤ ᱜᱟᱱ ᱵᱷᱚᱱᱰᱚ ᱵᱟᱵᱟ᱾ ᱤᱧᱟᱹᱜ ᱯᱟᱹᱛᱭᱟᱹᱣ ᱫᱚ ᱪᱤᱠᱟᱹᱛᱮ ᱵᱟᱹᱭ ᱵᱟᱹᱭᱛᱮ ᱱᱚᱣᱟ ᱠᱚᱨᱮ ᱠᱷᱚᱱ ᱥᱟᱦᱟᱭᱮᱱᱟ᱾ ᱟᱹᱰᱤ ᱜᱟᱱ ᱱᱤᱛᱚᱜ ᱦᱚᱸᱵᱚᱱ ᱯᱟᱹᱛᱭᱟᱹᱣ ᱠᱚ ᱠᱟᱱᱟ᱾ ᱚᱱᱟᱜᱮ ᱯᱩᱭᱞᱩ ᱨᱤᱧ ᱞᱟᱹᱭ ᱠᱮᱫ, ᱚᱠᱚᱭ ᱠᱚᱵᱚᱱ ᱯᱟᱹᱛᱭᱟᱹᱣ ᱠᱚ ᱠᱟᱱᱟ ᱦᱟᱸᱜ ᱵᱟᱵᱟ, ᱩᱱᱠᱩ ᱫᱚ ᱦᱟᱸᱜ ᱠᱷᱟᱨᱟᱯ ᱯᱮ ᱵᱩᱡᱷᱟᱹᱣᱟ ᱱᱚᱣᱟ ᱵᱷᱤᱰᱤᱭᱳ ᱫᱚ᱾ ᱟᱫᱚ ᱤᱧ ᱵᱟᱹᱭ ᱵᱟᱹᱭᱛᱮ ᱪᱤᱠᱟᱹᱛᱮ ᱥᱟᱦᱟᱭᱮᱱ ᱛᱤᱧᱟ ᱯᱟᱹᱛᱭᱟᱹᱣ᱾ ᱢᱤᱫ ᱫᱷᱟᱣ ᱚᱱᱠᱟᱜᱮ ᱟᱞᱮ ᱚᱲᱟᱜ ᱦᱚᱲ ᱢᱤᱫ ᱦᱚᱲᱮ ᱨᱩᱣᱟᱹᱜ ᱠᱟᱱ ᱛᱟᱦᱮᱸᱫ᱾ ᱚᱱᱠᱟᱜᱮ ᱵᱟᱵᱟ ᱴᱷᱮᱡ ᱞᱮ ᱤᱫᱤ ᱠᱮᱫᱮᱭᱟ᱾ ᱵᱟᱵᱟ ᱴᱷᱮᱡ ᱡᱩᱫᱤ ᱞᱮ ᱤᱫᱤ ᱠᱮᱫᱮᱭᱟ, ᱩᱱᱤ ᱞᱟᱹᱭᱮᱫᱼᱟᱭ, "ᱳ, ᱱᱚᱣᱟ ᱨᱩᱣᱟᱹ ᱥᱟᱭ ᱢᱟᱹᱨᱤ, ᱥᱟᱭ ᱢᱟᱹᱨᱤᱧ ᱵᱮᱥ ᱜᱚᱫ ᱠᱟᱭᱟ᱾ ᱟᱪᱪᱷᱟ, ᱱᱚᱣᱟ ᱨᱮᱫᱚ ᱦᱟᱸᱜ ᱱᱚᱣᱟ ᱱᱚᱣᱟ ᱡᱤᱱᱤᱥ ᱞᱟᱜᱟᱜᱼᱟ᱾" ᱢᱚᱴᱟᱢᱩᱴᱤ 3-4 ᱦᱟᱡᱟᱨ ᱨᱮᱱᱟᱜ ᱡᱤᱱᱤᱥᱮ ᱞᱟᱹᱭᱟᱫ ᱞᱮᱭᱟ᱾ ᱡᱚᱛᱚ ᱞᱮ ᱟᱹᱜᱩᱣᱟᱫᱮᱭᱟ, ᱵᱚᱸᱜᱟ ᱵᱟᱲᱟ ᱠᱮᱜᱼᱟᱭ, ᱫᱩᱱᱤᱭᱟᱹ ᱠᱮᱜᱼᱟᱭ, ᱪᱤᱠᱟᱹ ᱠᱮᱜᱼᱟᱭ᱾ ᱤᱱᱟᱹ ᱯᱚᱨᱮ ᱢᱩᱡᱽᱨᱤ ᱞᱮᱠᱟᱛᱮ ᱟᱨᱦᱚᱸ ᱠᱩᱥᱤᱛᱮ ᱚᱱᱟ ᱫᱚ ᱦᱟᱸᱜ 2000 ᱮ ᱦᱟᱛᱟᱣ ᱠᱮᱜᱼᱟ, ᱢᱟᱱᱮ ᱢᱚᱴᱟᱢᱩᱴᱤ 5000 ᱴᱟᱠᱟ ᱠᱷᱚᱨᱪᱚᱭᱮᱱ ᱛᱟᱞᱮᱭᱟ᱾ ᱤᱱᱟᱹ ᱯᱚᱨᱮ ᱢᱟᱱᱛᱟᱨ ᱠᱮᱜᱼᱟᱭ, ᱡᱟᱱᱛᱟᱨ ᱠᱮᱜᱼᱟᱭ, ᱛᱟᱵᱮᱨ ᱮᱱᱟᱭ, ᱤᱠᱲᱩᱢ ᱮᱱᱟᱭ, ᱨᱩᱢ ᱮᱱᱟᱭ, ᱡᱚᱛᱚᱱᱟᱜ ᱪᱟᱵᱟᱭᱮᱱᱟ᱾ ᱤᱱᱟᱹ ᱯᱚᱨᱮ ᱵᱷᱮᱡᱟ ᱠᱮᱫ ᱞᱮᱭᱟᱭ᱾ ᱟᱫᱚᱞᱮ ᱞᱟᱹᱭᱮᱜᱼᱟ, ᱴᱷᱤᱠ ᱜᱮᱭᱟ᱾ ᱟᱨ ᱫᱚᱥᱟᱨ ᱛᱮᱦᱚᱸ ᱤᱱᱠᱟᱹ ᱜᱮ ᱚᱱᱟ ᱨᱩᱣᱟᱹ, ᱛᱮᱥᱟᱨ ᱛᱮᱦᱚᱸ ᱤᱱᱠᱟᱹ ᱜᱮ, 5-6 ᱫᱤᱱ ᱯᱚᱨᱮ ᱦᱚᱸ ᱤᱱᱠᱟᱹ ᱜᱮ ᱚᱱᱟ ᱨᱩᱣᱟᱹ᱾ ᱚᱸᱰᱮ ᱠᱷᱚᱱᱤᱧ ᱴᱷᱤᱠᱟᱹ ᱠᱮᱜᱼᱟ, ᱱᱩᱭ ᱥᱟᱲᱟ ᱫᱚ ᱠᱷᱟᱹᱞᱤ ᱜᱮ 3000 ᱡᱤᱱᱤᱥᱮ ᱠᱤᱨᱤᱧ ᱦᱚᱪᱚ ᱠᱮᱫ ᱞᱮᱭᱟ, ᱚᱱᱟ ᱦᱚᱸ ᱟᱡᱟᱜ ᱜᱮ ᱦᱩᱭᱮᱱ ᱛᱟᱭᱟ᱾ ᱟᱨ ᱡᱟᱦᱟᱸ 2000 ᱢᱩᱡᱽᱨᱤ ᱦᱟᱛᱟᱣ ᱠᱮᱜᱼᱟ, ᱚᱱᱟ ᱦᱚᱸ ᱟᱡᱟᱜ ᱜᱮ ᱦᱩᱭᱮᱱ ᱛᱟᱭᱟ᱾ ᱪᱮᱫ ᱠᱟᱹᱢᱤ ᱨᱮ ᱵᱟᱝ ᱞᱟᱜᱟᱣ ᱞᱮᱱᱟ᱾ ᱤᱱᱟᱹ ᱯᱚᱨᱮ ᱮᱴᱟᱜ ᱨᱟᱱ ᱛᱮ ᱩᱱᱤ ᱡᱟᱦᱟᱸᱭ ᱨᱩᱣᱟᱹᱜ ᱠᱟᱱ ᱛᱟᱦᱮᱸᱫ, ᱩᱱᱤ ᱫᱚᱞᱮ ᱵᱮᱥ ᱠᱮᱫᱮᱭᱟ ᱮᱴᱟᱜ ᱨᱟᱱ ᱛᱮ, ᱢᱮᱱᱠᱷᱟᱱ ᱩᱱᱤ ᱵᱟᱵᱟ ᱨᱟᱱ ᱛᱮᱫᱚ ᱵᱟᱝ᱾ ᱟᱨ ᱵᱟᱵᱟ ᱫᱚ ᱨᱟᱱ ᱫᱚ ᱵᱟᱭ ᱮᱢ ᱞᱮᱫᱼᱟ, ᱩᱱᱤ ᱫᱚ ᱪᱮᱫ ᱠᱚᱛᱟᱨᱮ ᱢᱟᱱᱛᱟᱨ ᱵᱟᱲᱟ ᱞᱮᱫᱼᱟ᱾ ᱤᱱᱟᱹ ᱛᱮᱜᱮ 5000 ᱮ ᱦᱟᱛᱟᱣ ᱞᱮᱫᱼᱟ᱾ ᱚᱱᱟ ᱠᱚ ᱥᱤᱪᱩᱭᱮᱥᱚᱱ ᱢᱮᱫ ᱢᱟᱲᱟᱝ ᱨᱮ ᱧᱮᱞ ᱯᱚᱨᱮ ᱯᱟᱹᱛᱭᱟᱹᱣ ᱯᱩᱨᱟᱹ ᱚᱪᱚᱜ ᱩᱛᱟᱹᱨᱮᱱ ᱛᱤᱧᱟᱹ᱾ ᱱᱩᱠᱩ ᱵᱟᱵᱟ ᱫᱚ ᱠᱷᱟᱹᱞᱤ ᱜᱮ᱾ ᱟᱨ ᱡᱩᱫᱤ ᱥᱟᱹᱨᱤ ᱜᱮ, ᱛᱚ ᱵᱟᱵᱟ ᱨᱤᱱ ᱦᱚᱯᱚᱱ ᱠᱚ, ᱦᱚᱯᱚᱱ ᱮᱨᱟ ᱠᱚ ᱢᱟᱨᱟᱝ ᱢᱟᱨᱟᱝ ᱪᱟᱹᱠᱨᱤ ᱪᱮᱫᱟᱜ ᱵᱟᱠᱚ ᱧᱟᱢᱮᱜᱼᱟ? ᱢᱟᱨᱟᱝ ᱢᱟᱨᱟᱝ ᱪᱟᱹᱠᱨᱤ᱾ ᱩᱱᱤ ᱢᱟᱭ ᱵᱟᱵᱟ ᱠᱟᱱᱟᱭ, ᱡᱩᱫᱤ ᱢᱟᱱᱛᱟᱨ ᱛᱮ ᱮᱴᱟᱜ ᱠᱚ ᱪᱟᱹᱠᱨᱤ ᱮᱢ ᱫᱟᱲᱮᱭᱟᱠᱚ ᱠᱟᱱᱟᱭ, ᱛᱚᱵᱮ ᱟᱡᱤᱡ ᱦᱚᱯᱚᱱ ᱠᱚᱞᱮᱠᱴᱚᱨᱮ ᱵᱮᱱᱟᱣ ᱫᱟᱲᱮᱭᱟᱭᱟ, ᱟᱡᱤᱡ ᱦᱚᱯᱚᱱ ᱮᱨᱟ ᱩᱱᱤ ᱦᱚᱸ ᱠᱚᱞᱮᱠᱴᱚᱨ ᱛᱟᱱᱟᱜ ᱮ ᱵᱮᱱᱟᱣᱮᱭᱟ, ᱵᱟᱠᱷᱟᱡ ᱫᱚ ᱠᱷᱩᱵ ᱢᱟᱨᱟᱝ ᱢᱤᱫᱴᱟᱝ ᱡᱟᱦᱟᱱᱟᱜ ᱜᱮ ᱯᱩᱞᱤᱥ ᱰᱤᱯᱟᱨᱴᱢᱮᱱᱴ ᱨᱤᱱᱤᱡ, ᱡᱟᱦᱟᱱ ᱰᱤᱯᱟᱨᱴᱢᱮᱱᱴ ᱨᱤᱱᱤᱡ ᱜᱮ ᱢᱤᱫᱴᱟᱝ ᱢᱟᱨᱟᱝ ᱚᱯᱷᱤᱥᱚᱨᱮ ᱵᱮᱱᱟᱣ ᱫᱟᱲᱮᱭᱟᱭᱟ ᱢᱟᱱᱛᱟᱨ ᱛᱮᱜᱮ᱾ ᱡᱩᱫᱤ ᱵᱟᱵᱟ ᱠᱚ ᱢᱟᱱᱛᱟᱨ ᱛᱮ ᱪᱟᱹᱠᱨᱤ ᱠᱚ ᱮᱢᱚᱜ ᱠᱟᱱᱟ, ᱢᱟᱱᱛᱟᱨ ᱛᱮ ᱨᱩᱣᱟᱹ ᱠᱚ ᱵᱮᱥᱮᱫ ᱠᱚᱣᱟ, ᱛᱚᱵᱮ ᱟᱠᱚ ᱚᱲᱟᱜ ᱨᱮᱱ ᱦᱚᱲ ᱫᱚ ᱪᱤᱞᱤ ᱦᱚᱸ ᱵᱟᱠᱚ ᱨᱩᱣᱟᱹ ᱠᱚᱣᱟ, ᱢᱟᱱᱛᱟᱨ ᱛᱮᱜᱮ ᱠᱚ ᱵᱮᱥ ᱪᱟᱵᱟ ᱠᱚᱣᱟ᱾ ᱟᱨ ᱱᱩᱠᱩ ᱡᱟᱦᱟᱸ ᱛᱤᱱᱟᱹᱜ ᱜᱮ ᱟᱠᱚᱨᱮᱱ ᱯᱷᱮᱢᱤᱞᱤ ᱢᱮᱢᱵᱚᱨ, ᱚᱲᱟᱜ ᱨᱮᱱ ᱜᱤᱫᱽᱨᱟᱹ ᱯᱤᱫᱽᱨᱟᱹ ᱢᱮᱱᱟᱜ ᱠᱚᱣᱟ, ᱩᱱᱠᱩ ᱫᱚ ᱢᱟᱨᱟᱝ ᱢᱟᱨᱟᱝ ᱟᱜ ᱠᱚ ᱪᱟᱹᱠᱨᱤ ᱠᱮᱭᱟ᱾ ᱛᱚ ᱚᱱᱟ ᱢᱟ ᱵᱟᱭ ᱦᱩᱭᱩᱜ ᱠᱟᱱᱟ, ᱢᱮᱱᱠᱷᱟᱱ ᱫᱷᱚᱱ ᱥᱚᱢᱯᱚᱛᱤ ᱫᱚ ᱟᱠᱚ ᱴᱷᱮᱱ ᱦᱤᱡᱩᱜ ᱠᱟᱱᱟ᱾ ᱚᱠᱟ ᱥᱮᱱ ᱛᱮ? ᱱᱚᱜᱼᱚᱭ ᱢᱟᱱᱛᱟᱨ ᱵᱟᱲᱟ ᱠᱮᱜᱼᱟᱭ, ᱪᱮᱫ ᱛᱟᱨᱮ ᱪᱤᱠᱟᱹ ᱠᱮᱜᱼᱟᱭ, ᱫᱮ 5000, ᱮᱢᱟ ᱫᱮᱭᱟ 5000, ᱤᱱᱟᱹ ᱯᱚᱨᱮ ᱚᱱᱟ ᱛᱮᱜᱮ ᱟᱡ ᱫᱚ ᱜᱟᱹᱰᱤ ᱢᱚᱴᱚᱨ, ᱚᱱᱟ ᱛᱮᱜᱮ ᱯᱟᱠᱟ ᱫᱚᱞᱟᱱᱮ ᱵᱮᱱᱟᱣ ᱠᱮᱜᱼᱟ᱾ ᱱᱚᱜᱼᱚᱭ ᱱᱚᱣᱟ ᱦᱩᱭᱩᱜ ᱠᱟᱱᱟ ᱠᱟᱛᱷᱟ᱾ ᱟᱹᱰᱤ ᱵᱷᱚᱸᱰᱚ ᱵᱟᱵᱟ ᱠᱚ ᱟᱹᱪᱩᱨᱚᱜ ᱠᱟᱱᱟ ᱱᱚᱣᱟ ᱫᱷᱟᱹᱨᱛᱤ ᱛᱟᱞᱟᱨᱮ, ᱵᱟᱵᱚᱱ ᱴᱷᱤᱠᱟᱹᱭᱮᱫ ᱠᱚᱣᱟ᱾ ᱵᱟᱰᱟᱭ ᱟᱵᱚᱱ, ᱮᱱᱛᱮ ᱨᱮᱦᱚᱸ ᱵᱚᱱ ᱱᱟᱪᱟᱨ ᱜᱮᱭᱟᱵᱚᱱ, ᱩᱱᱠᱩ ᱴᱷᱮᱡ ᱜᱮᱵᱚᱱ ᱥᱮᱱᱚᱜ ᱠᱟᱱᱟ᱾ ᱢᱮᱱᱠᱷᱟᱱ ᱥᱟᱹᱨᱤ ᱠᱟᱛᱷᱟᱧ ᱞᱟᱹᱭᱟ, ᱵᱟᱵᱟ ᱫᱚ ᱪᱮᱫ ᱦᱚᱸ ᱫᱟᱲᱮ ᱫᱚ ᱵᱟᱹᱱᱩᱜᱼᱟ᱾ ᱢᱤᱫᱴᱟᱝ ᱥᱚᱝᱥᱟᱨ ᱨᱮ ᱡᱟᱦᱟᱸ ᱜᱷᱚᱴᱟᱜ ᱠᱟᱛᱷᱟ, ᱚᱱᱟ ᱫᱚ ᱜᱷᱚᱴᱟᱜ ᱜᱮᱭᱟ᱾ ᱢᱚᱱᱮ ᱨᱮ ᱫᱚᱦᱚ ᱠᱟᱜ ᱛᱟᱵᱚᱱ ᱯᱮ, ᱡᱟᱦᱟᱸ ᱦᱩᱭᱩᱜ ᱠᱟᱱᱟ ᱪᱚᱴ ᱪᱟᱸᱫᱳᱣᱟᱜ ᱟᱥᱤᱥ ᱛᱮᱜᱮ ᱦᱩᱭᱩᱜ ᱠᱟᱱᱟ, ᱡᱟᱦᱟᱸ ᱵᱟᱝ ᱦᱩᱭᱩᱜ ᱠᱟᱱᱟ ᱚᱱᱟ ᱦᱚᱸ ᱪᱚᱴ ᱪᱟᱸᱫᱳᱣᱟᱜ ᱟᱥᱤᱥ ᱛᱮᱜᱮ ᱵᱟᱝ ᱦᱩᱭᱩᱜ ᱠᱟᱱᱟ᱾ ᱢᱮᱱᱫᱚ ᱠᱷᱟᱨᱟᱯᱟᱜ ᱦᱩᱭᱮᱱ, ᱵᱮᱥᱟᱜ ᱦᱩᱭᱮᱱ, ᱪᱚᱴ ᱪᱟᱸᱫᱳᱣᱟᱜ ᱟᱥᱤᱥ ᱛᱮᱜᱮ ᱦᱩᱭᱩᱜ ᱠᱟᱱᱟ᱾ ᱵᱟᱵᱟ ᱫᱚ ᱛᱟᱞᱟ ᱨᱮᱫᱚ ᱟᱞᱚᱵᱚᱱ ᱟᱹᱜᱩ ᱠᱚᱢᱟ, ᱩᱱᱤ ᱫᱚ ᱪᱤᱞᱤ ᱦᱚᱸ ᱵᱟᱝ ᱠᱟᱱᱟ᱾ ᱤᱧᱤᱡ ᱦᱚᱲ ᱡᱩᱫᱤ ᱨᱩᱣᱟᱹᱜ ᱠᱟᱱᱟᱭ, ᱛᱚ ᱪᱚᱴ ᱪᱟᱸᱫᱚ ᱠᱷᱟᱹᱛᱤᱨ ᱜᱮ᱾ ᱤᱧᱤᱡ ᱦᱚᱲ ᱡᱩᱫᱤ ᱵᱮᱥ ᱟᱠᱟᱱᱟᱭ, ᱪᱚᱴ ᱪᱟᱸᱫᱚ ᱠᱷᱟᱹᱛᱤᱨ ᱜᱮ᱾ ᱱᱮᱜᱼᱮ ᱱᱤᱭᱟᱹ ᱜᱮ ᱯᱟᱹᱛᱭᱟᱹᱣ ᱫᱚᱦᱚ ᱠᱟᱜ ᱯᱮ᱾ ᱟᱨ ᱵᱟᱫ ᱵᱟᱹᱠᱤ ᱱᱩᱠᱩ ᱵᱟᱵᱟ ᱯᱟᱯᱟ, ᱩᱱᱠᱩ ᱫᱚ ᱢᱟᱹᱱᱢᱤ ᱠᱟᱱᱟ ᱠᱚ, ᱟᱵᱚ ᱞᱮᱠᱟᱱ ᱠᱚ᱾ ᱪᱟᱹᱠᱨᱤ ᱵᱟᱹᱠᱨᱤ ᱵᱟᱝ ᱧᱟᱢ ᱠᱟᱛᱮ ᱩᱱᱠᱩ ᱫᱚ ᱚᱱᱟ ᱫᱷᱚᱸᱫᱟ ᱠᱚ ᱪᱟᱹᱞᱩ ᱠᱟᱜᱼᱟ, ᱩᱱᱠᱩ ᱚᱸᱰᱮ ᱠᱷᱚᱡ ᱯᱩᱭᱥᱟᱹ ᱠᱚ ᱧᱟᱢ ᱞᱮᱠᱷᱟᱱ ᱯᱷᱮᱢᱤᱞᱤ ᱠᱚ ᱪᱟᱞᱟᱣᱟ᱾ ᱪᱮᱫ ᱦᱚᱸ ᱢᱤᱨᱟᱠᱮᱞ ᱵᱟᱹᱱᱩᱜᱼᱟ, ᱪᱮᱫ ᱦᱚᱸ ᱢᱤᱫᱴᱟᱝ ᱡᱟᱫᱩ ᱞᱮᱠᱟᱱ ᱡᱤᱱᱤᱥ ᱫᱚ ᱵᱟᱹᱱᱩᱜᱼᱟ᱾ ᱡᱷᱚᱛᱚ ᱜᱮ ᱢᱟᱹᱱᱢᱤ ᱠᱟᱱᱟ ᱠᱚ᱾ ᱚᱱᱟ ᱠᱷᱟᱹᱛᱤᱨ ᱜᱮᱛᱚ ᱩᱱ ᱢᱟᱨᱟᱝ ᱵᱟᱵᱟ ᱱᱤᱛᱮ ᱥᱟᱵ ᱦᱚᱪᱚ᱾ ᱦᱟᱡᱟᱨ ᱦᱟᱡᱟᱨ ᱠᱩᱲᱤ ᱥᱟᱞᱟᱜ ᱥᱟᱹᱜᱟᱹᱭ ᱛᱟᱭ᱾ ᱪᱮᱫ ᱮᱢ ᱢᱮᱛᱟᱭᱟ? ᱵᱟᱯᱨᱮ, ᱵᱟᱯᱨᱮ᱾ ᱛᱚ ᱱᱚᱣᱟ ᱵᱷᱤᱰᱤᱭᱳ ᱞᱟᱛᱟᱨ ᱨᱮ ᱠᱚᱢᱮᱱᱴ ᱛᱟᱵᱚᱱ ᱯᱮ᱾ ᱟᱹᱰᱤ ᱜᱟᱱ ᱠᱟᱛᱷᱟ ᱤᱧ ᱞᱟᱹᱭ ᱠᱟᱜᱼᱟ᱾ ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾